ᱡᱚᱦᱟᱨ᱾ ᱛᱮᱦᱮᱧ ᱫᱚ ᱟᱭᱳ ᱟᱲᱟᱝ ᱜᱷᱟᱨᱚᱸᱡᱽ ᱠᱷᱚᱱᱟᱜ ᱤᱧ ᱜᱮ ᱪᱷᱟᱭᱟ, ᱢᱤᱫ ᱧᱩᱢ ᱩᱨᱩᱢ ᱜᱚᱢᱠᱮ ᱴᱷᱮᱱᱤᱧ ᱥᱮᱴᱮᱨ ᱠᱟᱱᱟ᱾ ᱟᱫᱚ ᱩᱱᱠᱤᱱ ᱜᱮ ᱟᱹᱠᱤᱱᱟᱜ ᱩᱯᱨᱩᱢ, ᱟᱹᱛᱩ ᱟᱨ ᱪᱮᱫ ᱪᱮᱫ ᱠᱚ, ᱟᱹᱠᱤᱱ ᱜᱮᱠᱤᱱ ᱞᱟᱹᱭ ᱥᱚᱫᱚᱨ ᱟᱵᱚᱱᱟ᱾ ᱡᱚᱦᱟᱨ᱾ ᱤᱧ ᱫᱚ ᱞᱚᱵᱟ ᱢᱩᱨᱢᱩ, ᱟᱹᱛᱩ ᱫᱚ ᱯᱟᱹᱲᱩᱨᱤᱭᱟᱹ ᱟᱨ ᱢᱩᱞᱩᱠ ᱫᱚ ᱥᱤᱞᱫᱟᱹ, ᱡᱮᱞᱟ ᱫᱚ ᱡᱷᱟᱲᱜᱨᱟᱢ᱾ ᱟᱫᱚ ᱱᱚᱜᱼᱚᱭ ᱦᱟᱸᱜ ᱱᱚᱣᱟ ᱥᱟᱶᱛᱟ ᱛᱟᱞᱟ ᱨᱮᱱᱟᱜ ᱢᱤᱫ ᱵᱟᱨ ᱠᱟᱹᱢᱤ ᱠᱚ ᱱᱟᱥᱮ ᱱᱟᱥᱮᱧ ᱠᱟᱹᱢᱤ ᱠᱟᱱ ᱜᱮ ᱛᱟᱵᱚᱱᱟ, ᱢᱮᱱᱫᱚ ᱡᱚᱢᱥᱤᱢ ᱵᱤᱱᱛᱤ, ᱠᱟᱨᱟᱢ ᱵᱤᱱᱛᱤ, ᱪᱷᱟᱹᱴᱭᱟᱹᱨ ᱵᱤᱱᱛᱤ, ᱢᱟᱜ ᱢᱚᱬᱮ ᱵᱤᱱᱛᱤ, ᱵᱷᱟᱸᱰᱟᱱ ᱵᱤᱱᱛᱤ, ᱥᱟᱶᱛᱮ ᱡᱟᱦᱟᱸ ᱠᱚ ᱮᱱᱮᱡ ᱥᱮᱨᱮᱧ ᱟᱨ ᱵᱚᱸᱜᱟ ᱵᱩᱨᱩ ᱠᱚ, ᱱᱤᱭᱟᱹ ᱠᱚ ᱱᱟᱥᱮ ᱱᱟᱥᱮᱧ ᱠᱟᱹᱢᱤ ᱵᱟᱲᱟ ᱠᱟᱱ ᱛᱟᱵᱚᱱᱟ᱾ ᱟᱫᱚ ᱜᱚᱢᱠᱮ, ᱠᱩᱞᱤ ᱢᱤᱭᱟᱹᱧ ᱡᱮ ᱱᱚᱜᱼᱚᱭ ᱡᱮ ᱥᱚᱨᱦᱟᱭ ᱯᱚᱨᱚᱵᱽ ᱛᱟᱵᱚᱱ, ᱟᱫᱚ ᱱᱚᱣᱟ ᱥᱚᱨᱦᱟᱭ ᱫᱚ ᱚᱠᱟ ᱞᱮᱠᱟᱨᱮ ᱥᱮᱴᱮᱨ ᱠᱟᱱᱟ ᱟᱵᱚ ᱴᱷᱮᱱ ᱟᱨ ᱱᱤᱛᱚᱜ ᱦᱟᱹᱵᱤᱡ ᱦᱚᱸ ᱵᱚᱱ ᱯᱟᱨᱟᱵᱚᱜ ᱠᱟᱱ ᱜᱮᱭᱟ, ᱚᱱᱟᱜᱮ ᱞᱟᱹᱭ ᱥᱚᱫᱚᱨ ᱵᱤᱱ᱾ ᱟᱹᱰᱤ ᱱᱟᱯᱟᱭ ᱠᱩᱠᱞᱤ᱾ ᱥᱚᱦᱨᱟᱭ ᱢᱟ ᱥᱮᱨᱢᱟ ᱠᱮ ᱥᱮᱨᱢᱟ ᱦᱩᱭᱩᱜ ᱠᱟᱱ ᱜᱮᱭᱟ ᱟᱨ ᱦᱩᱭ ᱤᱫᱤᱜ ᱜᱮᱭᱟ᱾ ᱛᱚ ᱢᱮᱱᱠᱷᱟᱱ ᱛᱮᱦᱮᱧ ᱞᱮᱠᱟᱱ ᱫᱤᱱ ᱨᱮ ᱟᱭᱢᱟ ᱦᱚᱲ ᱴᱷᱮᱱ ᱜᱮ ᱥᱚᱦᱨᱟᱭ ᱨᱮᱱᱟᱜ ᱡᱚᱛᱷᱟᱛ ᱢᱮᱱᱮᱛ ᱵᱟᱝᱵᱚᱱ ᱟᱹᱭᱠᱟᱹᱣ ᱛᱤᱭᱳᱜ ᱠᱟᱫᱟ᱾ ᱚᱱᱟᱛᱮ ᱧᱮᱞ ᱦᱚᱸ ᱧᱮᱞᱚᱜ ᱠᱟᱱᱟ, ᱯᱟᱹᱦᱤᱞ ᱠᱷᱚᱱ ᱫᱚ ᱠᱟᱹᱡ ᱵᱚᱱ ᱰᱷᱤᱞᱟᱹᱣ ᱧᱚᱜ ᱠᱟᱫᱟ᱾ ᱜᱟᱹᱭ ᱠᱟᱰᱟ ᱡᱚᱛᱚᱱ ᱦᱳᱠ, ᱟᱨ ᱵᱚᱸᱜᱟ ᱵᱩᱨᱩ ᱦᱳᱠ, ᱟᱨ ᱮᱱᱮᱡ ᱥᱮᱨᱮᱧ ᱦᱳᱠ᱾ ᱟᱫᱚ ᱚᱱᱠᱟᱱ ᱛᱟᱠ ᱨᱮ ᱱᱚᱜᱼᱚ ᱱᱟ ᱠᱩᱠᱞᱤ ᱫᱚ ᱟᱹᱰᱤ ᱡᱚᱛᱷᱟᱛ ᱠᱟᱱᱟ ᱡᱮ ᱥᱚᱦᱨᱟᱭ ᱫᱚ ᱚᱠᱟ ᱠᱷᱚᱱ ᱦᱮᱡ ᱮᱱᱟ ᱟᱨ ᱪᱮᱫ ᱡᱤᱱᱤᱥ ᱠᱟᱱ ᱛᱟᱵᱚᱱᱟ᱾ ᱟᱫᱚ ᱱᱚᱣᱟ ᱨᱮᱱᱟᱜ ᱛᱮᱞᱟ ᱞᱮᱠᱟᱛᱮ ᱡᱟᱦᱟᱸ ᱞᱮᱠᱟ ᱦᱟᱲᱟᱢ ᱦᱚᱲ ᱠᱚᱴᱷᱮᱱ, ᱵᱩᱰᱷᱤ ᱮᱨᱟ ᱠᱚᱴᱷᱮᱱ ᱟᱸᱡᱚᱢ ᱟᱠᱟᱱᱟ, ᱚᱱᱟ ᱫᱚ ᱱᱚᱣᱟ ᱠᱟᱱᱟ ᱡᱮ ᱛᱮᱦᱮᱧ ᱡᱟᱦᱟᱸ ᱞᱮᱠᱟ ᱢᱚᱧᱪᱚᱯᱩᱨᱤ ᱨᱮ ᱢᱟᱹᱱᱢᱤ ᱵᱚᱱ ᱥᱟᱸᱜᱮ ᱠᱟᱱᱟ ᱟᱨ ᱟᱨᱡᱟᱣ ᱵᱤᱨᱡᱟᱹᱣ ᱥᱮ ᱥᱟᱬᱮᱥ ᱨᱮᱱᱟᱜ ᱩᱛᱱᱟᱹᱣ, ᱛᱟᱠᱱᱤᱠ ᱨᱮᱱᱟᱜ ᱩᱛᱱᱟᱹᱣ, ᱵᱮᱵᱽᱥᱟ ᱵᱟᱹᱱᱤᱡᱽ ᱨᱮᱱᱟᱜ ᱩᱛᱱᱟᱹᱣ ᱦᱩᱭ ᱠᱟᱱᱟ᱾ ᱟᱫᱚ ᱡᱚᱠᱷᱚᱱ ᱥᱮᱫᱟᱭ ᱦᱤᱞᱳᱜ ᱱᱚᱣᱟ ᱠᱚ ᱵᱟᱝ ᱛᱟᱦᱮᱸ ᱠᱟᱱ ᱨᱮ, ᱢᱟᱹᱱᱢᱤ ᱫᱚ ᱚᱱᱟ ᱵᱤᱨ ᱵᱩᱨᱩ ᱨᱮᱵᱚᱱ ᱛᱟᱦᱮᱸ ᱠᱟᱱᱟ᱾ ᱟᱨ ᱵᱤᱨ ᱵᱩᱨᱩ ᱛᱟᱦᱮᱸ ᱛᱟᱦᱮᱸ ᱛᱮ ᱚᱱᱟ ᱵᱤᱨ ᱨᱮᱱᱟᱜ ᱡᱚ ᱵᱤᱞᱤ, ᱡᱟᱦᱟᱸ ᱫᱚ ᱛᱤᱨᱤᱞ, ᱛᱟᱨᱚᱵ, ᱥᱮ ᱦᱮᱸᱥᱟᱜ, ᱵᱟᱲᱤ, ᱯᱟᱠᱟᱲᱤ, ᱞᱚᱣᱟ, ᱱᱚᱣᱟ ᱠᱚᱵᱚᱱ ᱡᱚᱢᱮᱫ ᱛᱟᱦᱮᱸᱫ᱾ ᱚᱱᱟ ᱥᱟᱶᱛᱮ ᱥᱟᱝ, ᱵᱟᱝᱞᱟ, ᱩᱫ, ᱯᱩᱴᱠᱟᱹ, ᱱᱚᱣᱟ ᱠᱚᱵᱚᱱ ᱫᱩᱠᱢᱩᱭᱮᱫ ᱛᱟᱦᱮᱸᱫ᱾ ᱟᱨ ᱚᱠᱛᱚ ᱚᱠᱛᱚ ᱥᱮᱸᱫᱽᱨᱟ ᱠᱟᱨᱠᱟ ᱛᱟᱦᱮᱸ ᱠᱟᱱ ᱜᱮᱭᱟ, ᱵᱤᱨ ᱥᱩᱠᱨᱤ, ᱠᱩᱞᱟᱹᱭ, ᱢᱟᱨᱟᱜ, ᱱᱚᱣᱟ ᱠᱚ᱾ ᱟᱨ ᱥᱟᱜᱟᱫ ᱪᱟᱣᱞᱮ, ᱱᱚᱣᱟ ᱤᱥᱤᱱ ᱵᱟᱥᱟᱝ ᱠᱟᱛᱮ ᱵᱚᱱ ᱡᱚᱢᱮᱫ ᱛᱟᱦᱮᱸᱫ ᱩᱠᱷᱩᱲ ᱨᱮ ᱦᱩᱲᱩᱝ ᱠᱟᱛᱮ᱾ ᱛᱚ ᱡᱚᱠᱷᱚᱱ ᱢᱟᱹᱱᱢᱤ ᱵᱚᱱ ᱥᱟᱸᱜᱮ ᱤᱫᱤᱜ ᱠᱟᱱᱟ, ᱡᱚᱢᱟᱜ ᱧᱩᱣᱟᱜ ᱛᱮ ᱵᱟᱵᱚᱱ ᱠᱩᱲᱟᱹᱜ ᱠᱟᱱᱟ, ᱟᱫᱚ ᱱᱟᱦᱟᱜ ᱢᱟᱨᱟᱝ ᱵᱩᱨᱩ ᱴᱷᱟᱹᱠᱩᱨ ᱴᱷᱮᱱᱮ ᱪᱟᱞᱟᱜᱼᱟ, ᱥᱚᱨᱚᱜᱽᱯᱩᱨᱤ ᱨᱮ ᱩᱱᱤ ᱥᱟᱞᱟᱜ ᱮ ᱜᱟᱞᱢᱟᱨᱟᱣᱟ, ᱪᱮᱫ ᱞᱮᱠᱟᱛᱮ ᱢᱟᱹᱱᱢᱤ ᱥᱩᱠ ᱛᱮ ᱥᱟᱶᱟᱨ ᱛᱮᱠᱚ ᱛᱟᱦᱮᱱᱟ ᱡᱚᱢ ᱧᱩ ᱠᱟᱛᱮ᱾ ᱟᱫᱚ ᱩᱱᱨᱮ ᱥᱟᱜᱟᱫ ᱪᱟᱣᱞᱮ ᱪᱟᱵᱟᱭᱮᱱ ᱚᱠᱛᱚ ᱨᱮ ᱟᱹᱜᱩ ᱞᱮᱫᱟ ᱠᱚ ᱵᱚᱸᱜᱟ ᱵᱩᱨᱩ ᱠᱚᱜᱮ ᱢᱟᱹᱱᱢᱤ ᱴᱷᱮᱱ ᱤᱲᱤ, ᱮᱨᱵᱟ, ᱞᱟᱭᱳ, ᱜᱩᱸᱫᱽᱞᱤ, ᱡᱚᱱᱰᱨᱟ, ᱵᱟᱡᱽᱲᱟ ᱠᱚ᱾ ᱟᱫᱚ ᱚᱱᱟ ᱠᱚᱫᱚ ᱚᱱᱟ ᱠᱩᱰᱤ ᱛᱮ ᱯᱩ ᱠᱟᱛᱮ ᱦᱟᱸᱜ ᱵᱚᱱ ᱪᱟᱥ ᱟᱵᱟᱫ ᱞᱮᱫᱟ᱾ ᱛᱚ ᱫᱤᱱ ᱯᱟᱨᱚᱢ ᱪᱟᱞᱟᱜ ᱠᱟᱱᱟ, ᱢᱟᱹᱱᱢᱤ ᱠᱚ ᱥᱟᱸᱜᱮ ᱪᱟᱞᱟᱜ ᱠᱟᱱᱟ᱾ ᱡᱚᱠᱷᱚᱱ ᱚᱱᱟ ᱛᱮᱦᱚᱸ ᱡᱚᱢᱟᱜ ᱧᱩᱣᱟᱜ ᱵᱟᱝ ᱠᱩᱲᱟᱹᱜ ᱠᱟᱱᱟ, ᱩᱱᱨᱮ ᱢᱟᱨᱟᱝ ᱵᱩᱨᱩ ᱫᱚ ᱦᱟᱸᱜ ᱴᱷᱟᱹᱠᱩᱨ ᱥᱟᱞᱟᱜ ᱜᱟᱞᱢᱟᱨᱟᱣ ᱠᱟᱛᱮ ᱦᱳᱲᱳ ᱤᱛᱟᱹᱭ ᱟᱹᱜᱩ ᱞᱮᱫ ᱛᱟᱦᱮᱸ ᱠᱟᱱᱟ᱾ ᱛᱚ ᱦᱳᱲᱳ ᱪᱟᱥ ᱦᱩᱭᱩᱜ ᱠᱷᱟᱱ ᱠᱩᱰᱤ ᱛᱮ ᱯᱩ ᱠᱟᱛᱮ ᱢᱟ ᱟᱹᱰᱤ ᱟᱢᱫᱟ ᱫᱚ ᱵᱟᱝ ᱜᱟᱱᱚᱜᱼᱟ᱾ ᱟᱫᱚ ᱚᱱᱟᱛᱮ ᱩᱱᱠᱩ ᱜᱟᱹᱭ ᱠᱚ ᱠᱟᱰᱟ ᱠᱚ, ᱡᱟᱦᱟᱸ ᱫᱚ ᱦᱤᱦᱤᱲᱤ ᱯᱤᱯᱤᱲᱤ ᱠᱚ ᱡᱟᱱᱟᱢ ᱟᱠᱟᱱ, ᱵᱩᱥᱟᱹᱲ ᱟᱠᱟᱱ, ᱩᱱᱠᱩ ᱟᱛᱮ ᱜᱮ ᱦᱟᱸᱜ ᱪᱟᱥ ᱟᱵᱟᱫ ᱠᱟᱹᱢᱤ ᱛᱚᱨᱟᱣ ᱞᱟᱹᱜᱤᱫ ᱞᱤᱴᱟᱹ ᱜᱚᱸᱥᱟᱭ ᱥᱮ ᱢᱟᱨᱟᱝ ᱵᱩᱨᱩ ᱫᱚᱭ ᱫᱤᱥᱟᱹ ᱞᱮᱫᱟ᱾ ᱟᱫᱚ ᱩᱱᱫᱚ ᱜᱟᱹᱭ ᱠᱚᱫᱚ ᱠᱚ ᱜᱚᱰ ᱟᱠᱟᱱᱟ ᱠᱟᱥᱤ ᱴᱟᱺᱰᱤ ᱨᱮ, ᱟᱨ ᱠᱟᱰᱟ ᱠᱚᱦᱚᱸ ᱠᱚ ᱡᱚᱵᱮ ᱟᱠᱟᱱᱟ ᱢᱚᱲᱫᱟ ᱫᱟᱨᱦᱟ ᱨᱮ᱾ ᱟᱫᱚ ᱢᱟᱨᱟᱝ ᱵᱩᱨᱩ ᱫᱚ ᱦᱟᱸᱜ ᱢᱟᱹᱱᱢᱤ ᱠᱚ ᱟᱹᱭᱩᱨ ᱤᱫᱤ ᱠᱮᱫ ᱠᱚᱣᱟᱭ, ᱟᱨ ᱩᱱᱠᱩ ᱜᱟᱹᱭ ᱠᱟᱰᱟ ᱞᱟᱜᱟ ᱟᱹᱜᱩ ᱠᱟᱛᱮ, ᱮᱛᱳ ᱥᱚᱡᱷᱮ ᱠᱟᱛᱮ, ᱟᱫᱚ ᱪᱟᱥ ᱟᱵᱟᱫ ᱠᱟᱹᱢᱤ ᱠᱚ ᱛᱚᱨᱟᱣ ᱠᱮᱫᱟ᱾ ᱧᱮᱞ ᱮᱱᱟ ᱥᱟᱹᱨᱤᱜᱮ ᱜᱟᱹᱭ ᱠᱟᱰᱟ ᱛᱮ ᱪᱟᱥ ᱮᱱ ᱠᱷᱟᱱ ᱟᱹᱰᱤ ᱡᱳᱨ ᱜᱮ ᱟᱨᱡᱟᱣ ᱵᱤᱨᱡᱟᱹᱣ ᱦᱩᱭᱱᱟ, ᱟᱨ ᱢᱟᱹᱱᱢᱤ ᱥᱩᱠ ᱥᱟᱶᱟᱨ ᱠᱚ ᱧᱟᱢ ᱠᱮᱫᱟ, ᱡᱚᱢᱟᱜ ᱧᱩ ᱛᱮᱠᱚ ᱯᱩᱨᱚᱱ ᱮᱱᱟ᱾ ᱟᱫᱚ ᱚᱱᱮ ᱡᱮ ᱨᱮᱸᱜᱮᱡ ᱛᱮᱛᱟᱝ ᱠᱷᱚᱱ ᱠᱚ, ᱢᱟᱱᱮ ᱠᱚ ᱥᱟᱦᱟᱭᱮᱱᱟ, ᱡᱚᱢᱟᱜ ᱧᱩᱣᱟᱜ ᱨᱮᱠᱚ ᱥᱮᱴᱮᱨᱮᱱᱟ, ᱟᱫᱚ ᱢᱟᱹᱱᱢᱤ ᱠᱚ ᱠᱷᱚᱡᱽ ᱠᱮᱫᱟ ᱡᱮ ᱟᱨᱦᱚᱸ ᱪᱤᱠᱟᱹᱛᱮ ᱫᱷᱚᱱ ᱫᱩᱨᱤᱵᱽ ᱵᱟᱲᱦᱟᱜ, ᱚᱱᱟ ᱞᱟᱹᱭᱛᱮ ᱫᱚᱢᱮ ᱠᱚ ᱟᱨᱡᱟᱣ ᱵᱤᱨᱡᱟᱹᱣ ᱠᱮᱫᱟ᱾ ᱟᱫᱚ ᱫᱚᱢᱮ ᱟᱨᱡᱟᱣ ᱵᱤᱨᱡᱟᱹᱣ ᱚᱠᱛᱚ ᱛᱟᱦᱚᱞᱮ ᱚᱱᱟ ᱨᱮᱱᱟᱜ ᱵᱷᱟᱹᱨᱭᱟᱹ ᱫᱚ ᱜᱟᱹᱭ ᱠᱟᱰᱟ ᱴᱷᱮᱱ ᱜᱮ ᱪᱟᱞᱟᱜ ᱠᱟᱱᱟ᱾ ᱢᱟᱱᱮ ᱛᱤᱱ ᱜᱷᱟᱹᱲᱤᱢ ᱥᱤᱭᱟ, ᱩᱱᱟᱹᱜ ᱵᱮᱥᱤ ᱟᱢᱟᱜ ᱟᱨᱡᱟᱣ ᱵᱤᱨᱡᱟᱹᱣ ᱦᱩᱭᱩᱜᱼᱟ᱾ ᱟᱫᱚ ᱱᱚᱝᱠᱟ ᱜᱟᱹᱭ ᱠᱟᱰᱟ ᱠᱚ ᱠᱷᱟᱴᱟᱣ ᱠᱮᱫ ᱠᱚᱣᱟ, ᱚᱱᱟ ᱦᱤᱥᱟᱹᱵ ᱛᱮᱫᱚ ᱡᱚᱢᱟᱜ ᱧᱩᱣᱟᱜ ᱫᱚᱠᱚ ᱦᱤᱲᱤᱧ ᱠᱮᱫ ᱠᱚᱣᱟ, ᱠᱚᱢ ᱠᱮᱫ ᱠᱚᱣᱟ ᱠᱚ᱾ ᱟᱫᱚ ᱨᱮᱸᱜᱮᱡ ᱡᱟᱞᱟ ᱡᱚᱠᱷᱚᱱ ᱩᱨᱤᱡ ᱠᱚ ᱵᱟᱠᱚ ᱛᱟᱲᱟᱢ ᱫᱟᱲᱮᱭᱟᱜᱼᱟ, ᱥᱟᱜᱟᱲ ᱜᱟᱹᱰᱤ ᱠᱚ ᱵᱟᱠᱚ ᱜᱚᱦᱚᱲ ᱫᱟᱲᱮᱭᱟᱜᱼᱟ, ᱟᱫᱚ ᱯᱟᱭᱲᱟ ᱦᱟᱯᱟ ᱛᱮᱠᱚ ᱫᱟᱞ ᱠᱚᱣᱟ᱾ ᱟᱫᱚ ᱱᱚᱜᱼᱚ ᱱᱚᱝᱠᱟ ᱡᱚᱠᱷᱚᱱ ᱰᱟᱝᱨᱟ ᱠᱟᱰᱟ ᱪᱮᱛᱟᱱ ᱨᱮ ᱱᱟᱦᱟᱪᱟᱨ ᱪᱟᱞᱟᱣ ᱮᱱᱟ, ᱩᱱ ᱥᱚᱢᱚᱭ ᱰᱟᱝᱨᱟ ᱠᱚ ᱠᱟᱰᱟ ᱠᱚᱫᱚ ᱢᱟᱨᱟᱝ ᱵᱩᱨᱩ ᱴᱷᱮᱱ ᱠᱚ ᱞᱟᱹᱞᱤᱥ ᱠᱮᱫᱟ ᱡᱮ, "ᱟᱞᱮ ᱫᱚ ᱱᱩᱱᱟᱹᱜ ᱦᱟᱞᱟᱭ ᱟᱨ ᱢᱚᱧᱪᱚᱯᱩᱨᱤ ᱨᱮᱱ ᱢᱟᱹᱱᱢᱤ ᱫᱚ ᱵᱟᱞᱮ ᱟᱹᱥᱩᱞ ᱠᱮᱠᱚᱣᱟ᱾" ᱩᱱ ᱥᱚᱢᱚᱭ ᱢᱟᱨᱟᱝ ᱵᱩᱨᱩ ᱴᱷᱟᱹᱠᱩᱨ ᱥᱟᱞᱟᱜ ᱜᱟᱞᱢᱟᱨᱟᱣ ᱠᱮᱫᱟ ᱡᱮ ᱪᱮᱫ ᱪᱤᱠᱟᱹ ᱦᱩᱭᱩᱜᱼᱟ᱾ ᱴᱷᱟᱹᱠᱩᱨᱮ ᱢᱮᱱ ᱠᱮᱫᱟ, "ᱵᱟᱝᱟ, ᱢᱟᱹᱱᱢᱤ ᱠᱚᱜᱮ ᱢᱮᱛᱟ ᱠᱚᱢ ᱡᱮᱢᱚᱱ ᱜᱟᱹᱭ ᱠᱟᱰᱟ ᱠᱚ ᱥᱮᱵᱟ ᱠᱚᱢᱟ, ᱡᱚᱛᱱᱚ ᱠᱚᱢᱟ ᱠᱚ ᱟᱨ ᱠᱚ ᱨᱟᱹᱥᱠᱟᱹ ᱦᱚᱪᱚ ᱠᱚᱢᱟ, ᱵᱷᱟᱹᱜᱤ ᱞᱮᱠᱟ ᱠᱚ ᱟᱹᱨᱩᱵ ᱯᱷᱟᱨᱪᱟ ᱠᱚᱢᱟ, ᱥᱩᱱᱩᱢ ᱥᱤᱸᱫᱩᱨ ᱛᱮᱠᱚ ᱥᱟᱡᱟᱣ ᱠᱚᱢᱟ, ᱟᱠᱚᱣᱟᱜ ᱡᱟᱦᱟᱸ ᱛᱟᱦᱮᱱ ᱴᱷᱟᱶ ᱜᱚᱲᱟ ᱠᱚᱠᱚ ᱯᱮᱨᱮᱡ ᱢᱟ, ᱯᱩᱸᱰ ᱯᱚᱛᱟᱣ ᱡᱮᱨᱮᱲ ᱢᱟᱠᱚ, ᱮᱸᱰᱮᱠᱷᱟᱱ ᱠᱚ ᱠᱩᱥᱤ ᱠᱚ ᱵᱩᱡᱷᱟᱹᱣᱟ, ᱛᱟᱦᱚᱞᱮ ᱠᱷᱟᱱ ᱠᱚ ᱛᱟᱦᱮᱱᱟ ᱢᱚᱧᱪᱚᱯᱩᱨᱤ ᱨᱮ, ᱟᱹᱜᱩ ᱫᱚ ᱵᱟᱞᱟᱝ ᱟᱹᱜᱩ ᱠᱚᱣᱟ᱾" ᱟᱫᱚ ᱱᱚᱜᱼᱚᱭ ᱡᱮ ᱜᱟᱹᱭ ᱠᱟᱰᱟ ᱥᱟᱨᱦᱟᱣ ᱞᱟᱹᱜᱤᱫ ᱡᱟᱦᱟᱸ ᱯᱚᱨᱚᱵᱽ, ᱚᱱᱟᱜᱮ ᱢᱤᱫ ᱠᱟᱛᱷᱟ ᱛᱮᱵᱚᱱ ᱞᱟᱹᱭᱫᱟ ᱥᱚᱦᱨᱟᱭ ᱯᱚᱨᱚᱵᱽ ᱫᱚ᱾ ᱟᱫᱚ ᱚᱱᱠᱟᱱᱟᱜ ᱢᱤᱫᱴᱟᱝ ᱟᱢ ᱵᱟᱲᱟᱭ ᱞᱮᱠᱟᱱᱟᱜ ᱥᱮᱨᱮᱧ, ᱥᱚᱦᱨᱟᱭ ᱥᱮᱨᱮᱧ᱾ ᱟᱫᱚ ᱥᱟᱹᱨᱤ ᱥᱚᱦᱨᱟᱭ ᱫᱚ ᱥᱮᱨᱮᱧ ᱛᱮᱜᱮ ᱜᱟᱵᱟᱱ ᱟᱠᱟᱱᱟ᱾ ᱞᱟᱹᱭᱟᱠᱚ ᱡᱮ ᱢᱚᱬᱮ ᱥᱤᱧ ᱢᱚᱬᱮ ᱧᱤᱫᱟᱹ ᱨᱮᱱᱟᱜ ᱥᱚᱦᱨᱟᱭ ᱯᱚᱨᱚᱵᱽ ᱠᱟᱱᱟ᱾ ᱟᱨ ᱱᱚᱣᱟ ᱦᱚᱸᱠᱚ ᱞᱟᱹᱭᱫᱟ ᱡᱮ ᱦᱟᱹᱛᱤ ᱞᱮᱠᱟᱱ ᱥᱚᱦᱨᱟᱭ᱾ ᱟᱫᱚ ᱚᱱᱛᱮ ᱠᱟᱛᱷᱟ ᱵᱚᱱ ᱪᱟᱞᱟᱜᱼᱟ, ᱪᱮᱫ ᱞᱮᱠᱟᱛᱮ ᱦᱟᱹᱛᱤ ᱞᱮᱠᱟᱱ ᱥᱚᱦᱨᱟᱭ ᱵᱚᱱ ᱢᱮᱱᱫᱟ᱾ ᱟᱨ ᱱᱚᱜᱼᱚᱭ ᱡᱮ ᱵᱷᱤᱱᱟᱹ ᱵᱷᱤᱱᱟᱹ ᱴᱚᱴᱷᱟ ᱨᱮ ᱵᱟᱨ ᱯᱮ ᱡᱚᱠᱷᱚᱡ ᱵᱚᱱ ᱢᱟᱱᱟᱣ ᱮᱫᱟ, ᱚᱱᱟ ᱠᱚᱦᱚᱸ ᱵᱚᱱ ᱛᱷᱩᱛᱤᱭᱟ᱾ ᱟᱫᱚ ᱫᱤᱫᱤ ᱡᱚᱠᱷᱚᱱᱮ ᱞᱟᱹᱭᱫᱟ ᱥᱮᱨᱮᱧ, ᱛᱚᱵᱮ ᱠᱷᱟᱱ ᱢᱤᱫᱴᱟᱝ ᱥᱮᱨᱮᱧ ᱟᱸᱡᱚᱢ ᱟᱵᱚᱱ ᱠᱟᱱᱟ᱾ ᱩᱢᱤᱱ ᱫᱤᱱ ᱫᱚ ᱥᱟᱹᱨᱤ ᱥᱚᱦᱨᱟᱭ ᱚᱠᱟ ᱨᱮᱫᱚᱢ ᱛᱟᱦᱮᱸ ᱠᱟᱱ? ᱩᱢᱤᱱ ᱫᱤᱱ ᱫᱚ ᱥᱟᱹᱨᱤ ᱥᱚᱦᱨᱟᱭ ᱚᱠᱟ ᱨᱮᱫᱚᱢ ᱛᱟᱦᱮᱸ ᱠᱟᱱ? ᱚᱠᱟ ᱨᱮᱫᱚ, ᱚᱠᱟ ᱨᱮᱫᱚᱢ ᱟᱸᱜᱟ ᱟᱹᱭᱩᱵ ᱞᱮᱱ? ᱚᱠᱟ ᱨᱮᱫᱚᱢ ᱛᱟᱦᱮᱸ ᱠᱟᱱ, ᱚᱠᱟ ᱨᱮᱫᱚ, ᱚᱠᱟ ᱨᱮᱫᱚᱢ ᱟᱸᱜᱟ ᱟᱹᱭᱩᱵ ᱞᱮᱱ᱾ ᱵᱟᱹᱫᱽ ᱵᱟᱹᱭᱦᱟᱹᱲ ᱛᱟᱞᱟᱨᱮ ᱦᱳᱲᱳ ᱜᱟᱹᱪᱷᱤ ᱫᱟᱨᱮ ᱨᱮ, ᱵᱟᱹᱫᱽ ᱵᱟᱹᱭᱦᱟᱹᱲ ᱛᱟᱞᱟᱨᱮ ᱦᱳᱲᱳ ᱜᱟᱹᱪᱷᱤ ᱫᱟᱨᱮ ᱨᱮ, ᱦᱳᱲᱳ ᱜᱟᱹᱪᱷᱤ ᱫᱟᱨᱮ ᱨᱮᱜᱮᱢ ᱟᱸᱜᱟ ᱟᱹᱭᱩᱵ ᱞᱮᱱ᱾ ᱦᱳᱲᱳ ᱜᱟᱹᱪᱷᱤ ᱫᱟᱨᱮ ᱨᱮ, ᱦᱳᱲᱳ ᱜᱟᱹᱪᱷᱤ ᱫᱟᱨᱮ ᱨᱮᱜᱮᱢ ᱟᱸᱜᱟ ᱟᱹᱭᱩᱵ ᱞᱮᱱ᱾ ᱩᱢᱤᱱᱤ ᱫᱤᱱ ᱫᱚ ᱥᱟᱹᱨᱤ ᱥᱚᱦᱨᱟᱭ ᱚᱠᱟ ᱨᱮᱫᱚᱢ ᱛᱟᱦᱮᱸ ᱠᱟᱱ? ᱩᱢᱤᱱᱤ ᱫᱤᱱ ᱫᱚ ᱥᱟᱹᱨᱤ ᱥᱚᱦᱨᱟᱭ ᱚᱠᱟ ᱨᱮᱫᱚᱢ ᱛᱟᱦᱮᱸ ᱠᱟᱱ? ᱚᱠᱟ ᱨᱮᱫᱚ, ᱚᱠᱟ ᱨᱮᱫᱚᱢ ᱟᱸᱜᱟ ᱟᱹᱭᱩᱵ ᱞᱮᱱ? ᱚᱠᱟ ᱨᱮᱫᱚᱢ ᱛᱟᱦᱮᱸ ᱠᱟᱱ? ᱚᱠᱟ ᱨᱮᱫᱚ, ᱚᱠᱟ ᱨᱮᱫᱚᱢ ᱟᱸᱜᱟ ᱟᱹᱭᱩᱵ ᱞᱮᱱ? ᱵᱟᱹᱫᱽ ᱵᱟᱹᱭᱦᱟᱹᱲ ᱛᱟᱞᱟᱨᱮ ᱦᱳᱲᱳ ᱜᱟᱹᱪᱷᱤ ᱫᱟᱨᱮ ᱨᱮ, ᱵᱟᱹᱫᱽ ᱵᱟᱹᱭᱦᱟᱹᱲ ᱛᱟᱞᱟᱨᱮ ᱦᱳᱲᱳ ᱜᱟᱹᱪᱷᱤ ᱫᱟᱨᱮ ᱨᱮ, ᱦᱳᱲᱳ ᱜᱟᱹᱪᱷᱤ ᱫᱟᱨᱮ ᱨᱮᱜᱮᱢ ᱟᱸᱜᱟ ᱟᱹᱭᱩᱵ ᱞᱮᱱ᱾ ᱦᱳᱲᱳ ᱜᱟᱹᱪᱷᱤ ᱫᱟᱨᱮ ᱨᱮ, ᱦᱳᱲᱳ ᱜᱟᱹᱪᱷᱤ ᱫᱟᱨᱮ ᱨᱮᱜᱮ ᱵᱟᱝᱟ ᱟᱹᱭᱩᱵ ᱞᱮᱱ᱾ ᱦᱳᱲᱳ ᱜᱟᱹᱪᱷᱤ ᱫᱟᱨᱮ ᱨᱮ, ᱦᱳᱲᱳ ᱜᱟᱹᱪᱷᱤ ᱫᱟᱨᱮ ᱨᱮᱜᱮ ᱵᱟᱝᱟ ᱟᱹᱭᱩᱵ ᱞᱮᱱ᱾ ᱟᱪᱪᱷᱟ ᱜᱚᱢᱠᱮ, ᱛᱟᱦᱞᱮ ᱱᱚᱣᱟ ᱥᱚᱦᱨᱟᱭ ᱯᱚᱨᱚᱵᱽ ᱫᱚ ᱦᱟᱹᱛᱤ ᱞᱮᱠᱟᱱ ᱯᱚᱨᱚᱵᱽ ᱫᱚ ᱪᱮᱫᱟᱜ ᱵᱚᱱ ᱞᱟᱹᱭᱮᱜᱼᱟ? ᱦᱟᱹᱛᱤ ᱥᱟᱞᱟᱜ ᱫᱚ ᱪᱮᱫᱟᱜ ᱵᱚᱱ ᱛᱩᱞᱩᱡ ᱠᱮᱫᱮᱭᱟ ᱱᱚᱣᱟ ᱟᱵᱚᱣᱟᱜ ᱱᱚᱣᱟ ᱱᱩᱱ ᱢᱟᱨᱟᱝ ᱥᱚᱦᱨᱟᱭ ᱯᱚᱨᱚᱵᱽ ᱫᱚ? ᱟᱹᱰᱤ ᱡᱚᱛᱷᱟᱛ ᱠᱩᱠᱞᱤ ᱠᱟᱱᱟ᱾ ᱪᱮᱛᱟᱱ ᱠᱩᱞᱦᱤ ᱪᱮᱛᱟᱱ ᱛᱮ, ᱞᱟᱛᱟᱨ ᱠᱩᱞᱦᱤ ᱞᱟᱛᱟᱨ ᱛᱮ, ᱦᱟᱹᱛᱤ ᱞᱮᱠᱟᱱ ᱥᱚᱦᱨᱟᱭ ᱫᱟᱹᱭ ᱱᱟᱭ ᱯᱟᱨᱚᱢ ᱪᱟᱞᱟᱜ ᱠᱟᱱ, ᱱᱚᱣᱟ ᱫᱚ ᱥᱮᱨᱮᱧ ᱵᱚᱱ ᱟᱸᱡᱚᱢ ᱟᱠᱟᱫ ᱜᱮᱭᱟ᱾ ᱟᱫᱚ ᱥᱟᱹᱨᱤᱜᱮ ᱦᱟᱹᱛᱤ ᱫᱚ ᱵᱚᱸᱜᱟ ᱵᱩᱨᱩ ᱠᱚᱨᱮᱱ ᱵᱟᱦᱚᱱ ᱠᱟᱱᱟ ᱠᱚ, ᱟᱨ ᱡᱟᱹᱱᱤᱡ ᱠᱷᱟᱱ ᱱᱚᱣᱟ ᱫᱷᱟᱹᱨᱛᱤ ᱨᱮᱱ ᱡᱚᱛᱚ ᱠᱷᱚᱱ ᱢᱟᱨᱟᱝ ᱡᱤᱵᱽ ᱫᱚᱠᱚ ᱦᱩᱭᱩᱜ ᱠᱟᱱᱟ ᱦᱟᱹᱛᱤ ᱜᱮ᱾ ᱟᱫᱚ ᱟᱵᱚᱣᱟᱜ ᱱᱚᱣᱟ ᱯᱚᱨᱚᱵᱽ ᱪᱮᱫ ᱞᱮᱠᱟᱛᱮ ᱦᱟᱹᱛᱤ ᱥᱟᱝ ᱠᱚ ᱛᱩᱞᱟᱹᱡᱚᱠᱷᱟ ᱠᱮᱫᱟ, ᱱᱚᱣᱟ ᱦᱚᱸ ᱟᱹᱰᱤ ᱢᱟᱨᱟᱝ ᱠᱩᱠᱞᱤ ᱠᱟᱱ ᱜᱮᱭᱟ ᱟᱨ ᱡᱚᱛᱷᱟᱛ ᱠᱩᱠᱞᱤ ᱠᱟᱱ ᱜᱮᱭᱟ᱾ ᱟᱫᱚ ᱱᱟᱦᱟᱜ ᱱᱚᱰᱮ ᱵᱚᱱ ᱧᱮᱞ ᱠᱮᱫᱟ, ᱢᱤᱫ ᱫᱚ ᱜᱟᱹᱭ ᱠᱟᱰᱟ ᱥᱟᱨᱦᱟᱣ ᱞᱟᱹᱜᱤᱫ ᱯᱚᱨᱚᱵᱽ ᱠᱟᱱᱟ, ᱚᱱᱟᱛᱮ ᱥᱚᱦᱨᱟᱭ᱾ ᱢᱤᱫ ᱫᱚ ᱚᱲᱟᱜ ᱵᱚᱸᱜᱟ, ᱚᱲᱟᱜ ᱵᱚᱸᱜᱟᱭ ᱵᱮᱡᱟᱨᱮᱱ ᱠᱷᱟᱱ ᱚᱲᱟᱜ ᱵᱚᱸᱜᱟ ᱵᱚᱱ ᱥᱮᱵᱟ ᱠᱮᱫ ᱠᱚᱣᱟ, ᱛᱟᱦᱞᱮ ᱵᱟᱨᱭᱟ ᱦᱩᱭᱱᱟ᱾ ᱤᱱᱟᱹ ᱛᱟᱭᱱᱚᱢ ᱩᱱᱤ ᱚᱲᱟᱜ ᱵᱚᱸᱜᱟ ᱠᱟᱛᱷᱟ ᱞᱮᱠᱟᱛᱮ ᱦᱚᱯᱚᱱ ᱮᱨᱟ ᱢᱤᱥᱨᱟ ᱠᱷᱚᱡᱽ ᱜᱮ ᱦᱩᱭᱩᱜᱼᱟ, ᱛᱟᱦᱞᱮ ᱩᱱᱠᱩ ᱢᱤᱫᱴᱟᱝ ᱯᱟᱴ ᱦᱩᱭᱱᱟ, ᱩᱱᱠᱩ ᱵᱚᱱ ᱠᱷᱚᱡᱽ ᱠᱮᱫ ᱠᱚᱣᱟ᱾ ᱛᱟᱦᱞᱮ ᱟᱛᱳ ᱦᱚᱲ ᱦᱚᱸᱠᱚ ᱨᱟᱹᱥᱠᱟᱹᱭᱮᱫᱟ, ᱜᱟᱹᱭ ᱠᱟᱰᱟ ᱦᱚᱸᱠᱚ ᱨᱟᱹᱥᱠᱟᱹᱭᱮᱫᱟ, ᱚᱲᱟᱜ ᱵᱚᱸᱜᱟ ᱦᱚᱸᱭ ᱨᱟᱹᱥᱠᱟᱹᱭᱮᱫᱟ, ᱟᱨ ᱦᱚᱯᱚᱱ ᱮᱨᱟ ᱢᱤᱥᱨᱟ ᱦᱚᱸᱠᱚ ᱨᱟᱹᱥᱠᱟᱹᱭᱮᱫᱟ᱾ ᱚᱱᱠᱟᱱ ᱛᱟᱠ ᱨᱮ ᱡᱟᱦᱟᱸᱭ ᱠᱚ ᱜᱚᱡ ᱟᱠᱟᱱᱟ ᱠᱚ, ᱜᱩᱨ ᱟᱠᱟᱱᱟ ᱠᱚ, ᱢᱟᱨᱮ ᱦᱟᱯᱲᱟᱢ ᱠᱚ, ᱩᱱᱠᱩ ᱟᱨᱚ ᱡᱤᱣᱤ ᱨᱮ ᱫᱩᱠ ᱵᱚᱞᱚᱣᱟᱫ ᱠᱚᱣᱟ ᱡᱮ ᱟᱞᱮ ᱫᱚᱠᱚ ᱦᱤᱲᱤᱧ ᱠᱮᱫ ᱞᱮᱫᱚ᱾ ᱛᱟᱦᱞᱮ ᱩᱱᱠᱩ ᱦᱚᱸ ᱪᱮᱫ ᱠᱚ ᱪᱤᱠᱟᱹ ᱠᱮᱫᱟ? ᱫᱮᱱ ᱟᱠᱚᱨᱮᱱ ᱜᱚᱲᱚᱢ ᱠᱚᱲᱟ ᱜᱚᱲᱚᱢ ᱠᱩᱲᱤ ᱠᱚ ᱢᱟᱹᱨ ᱟᱫᱚ ᱞᱩᱛᱩᱨ ᱠᱚ ᱯᱮᱴᱮᱨ ᱜᱚᱫᱚ᱾ ᱠᱷᱟᱱ ᱩᱱᱠᱩ ᱦᱚᱸᱠᱚ ᱨᱟᱜ ᱠᱮᱫᱟ᱾ ᱩᱱ ᱥᱚᱢᱚᱭ ᱠᱷᱟᱹᱲᱤ ᱢᱟᱹᱴᱤ ᱨᱮᱠᱚ ᱨᱟᱠᱟᱵ ᱮᱱᱟ ᱡᱮ ᱦᱟᱯᱲᱟᱢ ᱠᱚ ᱦᱟᱺᱰᱤ ᱵᱟᱯᱮ ᱪᱚᱰᱚᱨ ᱟᱠᱟᱫ ᱠᱚᱣᱟ᱾ ᱛᱟᱦᱞᱮ ᱦᱟᱯᱲᱟᱢ ᱠᱚᱦᱚᱸ ᱟᱫᱚ ᱦᱟᱺᱰᱤ ᱪᱚᱰᱚᱨ ᱠᱚ ᱮᱦᱚᱵ ᱠᱮᱫᱟ ᱩᱱᱠᱩ ᱞᱟᱹᱜᱤᱫ ᱦᱚᱸ᱾ ᱛᱟᱦᱞᱮ ᱱᱚᱜᱼᱚᱭ ᱡᱮ ᱦᱟᱹᱛᱤ ᱵᱚᱱ ᱧᱮᱞ ᱠᱚᱣᱟ, ᱟᱹᱰᱤ ᱡᱚᱠᱷᱚᱡ ᱠᱚ ᱞᱟᱹᱭᱟ, "ᱭᱟ, ᱢᱚᱬᱮ ᱠᱟᱴᱟ ᱠᱚ ᱦᱤᱡᱩᱜ ᱠᱟᱱᱟ ᱭᱟ᱾" ᱢᱟᱱᱮ ᱦᱟᱹᱛᱤᱭᱟᱜ ᱯᱩᱱᱭᱟ ᱥᱮᱬᱟ ᱥᱮᱬᱟ ᱛᱷᱩᱢᱵᱤ ᱞᱮᱠᱟᱱ ᱡᱟᱸᱜᱟ ᱢᱮᱱᱟᱜ ᱛᱟᱠᱚᱣᱟ ᱟᱨ ᱟᱹᱰᱤ ᱢᱟᱨᱟᱝ ᱢᱤᱫᱴᱟᱝ ᱥᱩᱲ ᱢᱮᱱᱟᱜ ᱛᱟᱭᱟ᱾ ᱚᱱᱟᱜᱮ ᱵᱤᱥᱮᱥ ᱠᱟᱭᱛᱮ ᱧᱮᱞᱚᱜ ᱛᱟᱭᱟ᱾ ᱟᱨ ᱚᱱᱟ ᱠᱚ ᱫᱟᱨᱟᱭ ᱛᱮᱜᱮ ᱩᱱ ᱢᱟᱨᱟᱝ ᱦᱚᱲᱢᱚ ᱛᱤᱸᱜᱩ ᱫᱚᱦᱚ ᱢᱮᱱᱟᱜᱼᱟ᱾ ᱛᱚ ᱱᱚᱰᱮ ᱦᱚᱸᱵᱚᱱ ᱧᱮᱞᱟ, ᱢᱤᱫᱴᱟᱝ ᱫᱚ ᱦᱩᱭᱩᱜ ᱠᱟᱱᱟ ᱠᱚ ᱜᱟᱹᱭ ᱠᱟᱰᱟ, ᱢᱤᱫᱴᱮᱱ ᱫᱚᱠᱚ ᱦᱩᱭᱩᱜ ᱠᱟᱱᱟ ᱚᱲᱟᱜ ᱵᱚᱸᱜᱟ, ᱢᱤᱫᱴᱮᱱ ᱫᱚᱠᱚ ᱦᱩᱭᱩᱜ ᱠᱟᱱᱟ ᱦᱚᱯᱚᱱ ᱮᱨᱟ ᱢᱤᱥᱮᱨᱟ, ᱢᱤᱫᱴᱮᱱ ᱫᱚᱠᱚ ᱦᱩᱭᱩᱜ ᱠᱟᱱᱟ ᱦᱟᱯᱲᱟᱢ ᱠᱚ, ᱟᱨ ᱢᱤᱫᱴᱮᱱ ᱫᱚ ᱟᱛᱳ ᱦᱚᱲ ᱥᱮ ᱵᱚᱝᱥᱚ ᱵᱚᱭᱦᱟ᱾ ᱛᱟᱦᱞᱮ ᱢᱚᱬᱮ ᱞᱮᱠᱟᱱ ᱦᱚᱲ, ᱢᱟᱱᱮ ᱚᱠᱚᱭ ᱦᱚᱸ ᱱᱚᱰᱮ ᱫᱚ ᱵᱟᱠᱚ ᱵᱟᱫᱚᱜ ᱠᱟᱱᱟ᱾ ᱡᱚᱛᱚ ᱦᱚᱲ ᱜᱮᱠᱚ ᱡᱚᱢ ᱧᱩᱭᱮᱫᱟ, ᱡᱚᱛᱚ ᱦᱚᱲ ᱜᱮᱠᱚ ᱨᱟᱹᱥᱠᱟᱹᱭᱮᱫᱟ, ᱡᱚᱛᱚ ᱦᱚᱲ ᱜᱮ ᱥᱮᱵᱟ ᱠᱚ ᱧᱟᱢ ᱮᱫᱟ᱾ ᱟᱫᱚ ᱱᱚᱜᱼᱚᱭ ᱡᱮ ᱱᱚᱜᱼᱚ ᱱᱩᱱ ᱜᱚᱴᱟᱝ ᱮᱴᱟᱜ ᱮᱴᱟᱜ ᱵᱚᱸᱜᱟ ᱵᱩᱨᱩ ᱠᱚᱨᱮ ᱫᱚ ᱱᱚᱝᱠᱟ ᱫᱚ ᱵᱟᱝ ᱧᱮᱞᱚᱜᱼᱟ᱾ ᱡᱮᱢᱚᱱ ᱢᱟᱜᱽ ᱥᱟᱞᱮ ᱵᱚᱱ ᱵᱚᱸᱜᱟᱜ ᱠᱟᱱᱟ, ᱚᱸᱰᱮ ᱫᱚ ᱦᱚᱯᱚᱱ ᱮᱨᱟ ᱢᱤᱥᱮᱨᱟ ᱵᱟᱵᱚᱱ ᱠᱷᱚᱡᱮᱫ ᱠᱚᱣᱟ, ᱥᱮ ᱵᱚᱝᱥᱚ ᱛᱮᱦᱚᱸ ᱢᱤᱫ ᱴᱷᱮᱱ ᱵᱟᱵᱚᱱ ᱡᱚᱢ ᱧᱩᱭᱮᱫᱟ᱾ ᱛᱟᱦᱞᱮ ᱱᱚᱰᱮ ᱫᱚ ᱧᱮᱞᱚᱜ ᱠᱟᱱᱟ ᱟᱛᱳ ᱦᱚᱲ ᱦᱚᱸ ᱢᱤᱫ ᱴᱷᱮᱱ, ᱵᱚᱝᱥᱚ ᱦᱚᱸ ᱢᱤᱫ ᱴᱷᱮᱱ, ᱟᱵᱟᱨ ᱦᱚᱯᱚᱱ ᱮᱨᱟ ᱢᱤᱥᱮᱨᱟ ᱦᱚᱸ, ᱟᱨ ᱦᱟᱯᱲᱟᱢ ᱠᱚᱦᱚᱸ, ᱟᱨ ᱜᱟᱹᱭ ᱠᱟᱰᱟ ᱦᱚᱸ, ᱢᱟᱱᱮ ᱚᱠᱚᱭ ᱦᱚᱸ ᱵᱟᱠᱚ ᱵᱟᱫ ᱞᱮᱱᱟ᱾ ᱚᱱᱮ ᱚᱱᱟ ᱞᱮᱠᱟ ᱛᱮᱜᱮ ᱱᱚᱣᱟ ᱫᱚ ᱦᱟᱹᱛᱤ ᱥᱟᱞᱟᱜ ᱠᱚ ᱛᱩᱞᱟᱹ ᱡᱚᱠᱷᱟ ᱟᱠᱟᱫ ᱛᱮ ᱦᱟᱹᱛᱤ ᱞᱮᱠᱟᱱ ᱥᱚᱦᱨᱟᱭ ᱯᱚᱨᱚᱵᱽ ᱠᱚ ᱞᱟᱹᱭᱮᱫ ᱛᱟᱵᱚᱱᱟ᱾ ᱟᱫᱚ ᱜᱚᱢᱠᱮ, ᱢᱤᱫᱴᱟᱝ ᱚᱱᱠᱟᱱᱟᱜ ᱥᱮᱨᱮᱧ ᱟᱸᱡᱚᱢ ᱟᱵᱚᱱ ᱢᱮ᱾ ᱪᱮᱛᱟᱱ ᱠᱩᱞᱦᱤ ᱪᱮᱛᱟᱱ ᱛᱮ ᱞᱟᱛᱟᱨ ᱠᱩᱞᱦᱤ ᱞᱟᱛᱟᱨ ᱛᱮ, ᱪᱮᱛᱟᱱ ᱠᱩᱞᱦᱤ ᱪᱮᱛᱟᱱ ᱛᱮ ᱞᱟᱛᱟᱨ ᱠᱩᱞᱦᱤ ᱞᱟᱛᱟᱨ ᱛᱮ, ᱦᱟᱹᱛᱤ ᱞᱮᱠᱟᱱ ᱥᱚᱦᱨᱟᱭ ᱫᱟᱭ ᱫᱟᱭ ᱯᱟᱨᱚᱢᱚᱜ ᱪᱟᱞᱟᱜ ᱠᱟᱱ᱾ ᱪᱮᱛᱟᱱ ᱠᱩᱞᱦᱤ ᱪᱮᱛᱟᱱ ᱛᱮ ᱦᱟᱹᱛᱤ ᱞᱮᱠᱟᱱ ᱥᱚᱦᱨᱟᱭ ᱫᱟᱭ ᱫᱟᱭ ᱯᱟᱨᱚᱢᱚᱜ ᱪᱟᱞᱟᱜ ᱠᱟᱱ᱾ ᱫᱮᱱᱟ ᱫᱮᱱᱟ ᱡᱟᱹᱲᱤ ᱡᱚᱛᱮ, ᱫᱮᱱᱟ ᱫᱮᱱᱟ ᱥᱤᱞᱤ ᱵᱟᱵᱮᱨ, ᱫᱮᱱᱟ ᱫᱮᱱᱟ ᱡᱟᱹᱲᱤ ᱡᱚᱛᱮ, ᱫᱮᱱᱟ ᱫᱮᱱᱟ ᱥᱤᱞᱤ ᱵᱟᱵᱮᱨ, ᱦᱟᱹᱛᱤ ᱞᱮᱠᱟᱱ ᱥᱚᱦᱨᱟᱭ ᱫᱚᱞᱟᱝ ᱛᱚᱞ ᱫᱚᱦᱚᱭᱮ᱾ ᱫᱮᱱᱟ ᱫᱮᱱᱟ ᱥᱤᱞᱤ ᱵᱟᱵᱮᱨ, ᱦᱟᱹᱛᱤ ᱞᱮᱠᱟᱱ ᱥᱚᱦᱨᱟᱭ ᱫᱚᱞᱟᱝ ᱛᱚᱞ ᱫᱚᱦᱚᱭᱮ᱾ ᱥᱚᱦᱨᱟᱭ ᱨᱮᱱᱟᱜ ᱛᱤ ᱵᱟᱹᱱᱩᱜ, ᱥᱚᱦᱨᱟᱭ ᱨᱮᱱᱟᱜ ᱡᱟᱸᱜᱟ ᱵᱟᱹᱱᱩᱜ, ᱥᱚᱦᱨᱟᱭ ᱨᱮᱱᱟᱜ ᱛᱤ ᱵᱟᱹᱱᱩᱜ, ᱥᱚᱦᱨᱟᱭ ᱨᱮᱱᱟᱜ ᱡᱟᱸᱜᱟ ᱵᱟᱹᱱᱩᱜ, ᱦᱟᱹᱛᱤ ᱞᱮᱠᱟᱱ ᱥᱚᱦᱨᱟᱭ ᱫᱟᱹᱭᱱᱟᱭ ᱯᱟᱨᱚᱢ ᱪᱟᱞᱟᱜ ᱠᱟᱱ᱾ ᱥᱚᱦᱨᱟᱭ ᱨᱮᱱᱟᱜ ᱡᱟᱸᱜᱟ ᱵᱟᱹᱱᱩᱜ, ᱦᱟᱹᱛᱤ ᱞᱮᱠᱟᱱ ᱥᱚᱦᱨᱟᱭ ᱫᱟᱹᱭᱱᱟᱭ ᱯᱟᱨᱚᱢ ᱪᱟᱞᱟᱜ ᱠᱟᱱ᱾ ᱪᱮᱛᱟᱱ ᱠᱩᱞᱦᱤ ᱪᱮᱛᱟᱱ ᱛᱮ, ᱞᱟᱛᱟᱨ ᱠᱩᱞᱦᱤ ᱞᱟᱛᱟᱨ ᱛᱮ, ᱪᱮᱛᱟᱱ ᱠᱩᱞᱦᱤ ᱪᱮᱛᱟᱱ ᱛᱮ, ᱞᱟᱛᱟᱨ ᱠᱩᱞᱦᱤ ᱞᱟᱛᱟᱨ ᱛᱮ, ᱦᱟᱹᱛᱤ ᱞᱮᱠᱟᱱ ᱥᱚᱦᱨᱟᱭ ᱫᱟᱹᱭᱱᱟᱭ ᱯᱟᱨᱚᱢ ᱪᱟᱞᱟᱜ ᱠᱟᱱ᱾ ᱞᱟᱛᱟᱨ ᱠᱩᱞᱦᱤ ᱞᱟᱛᱟᱨ ᱛᱮ, ᱦᱟᱹᱛᱤ ᱞᱮᱠᱟᱱ ᱥᱚᱦᱨᱟᱭ ᱫᱟᱹᱭᱱᱟᱭ ᱯᱟᱨᱚᱢ ᱪᱟᱞᱟᱜ ᱠᱟᱱ᱾ ᱫᱮᱱᱟ ᱫᱮᱱᱟ ᱡᱟᱹᱲᱤ ᱡᱚᱛᱮ, ᱫᱮᱱᱟ ᱫᱮᱱᱟ ᱥᱤᱞᱤ ᱵᱟᱵᱮᱨ, ᱫᱮᱱᱟ ᱫᱮᱱᱟ ᱡᱟᱹᱲᱤ ᱡᱚᱛᱮ, ᱫᱮᱱᱟ ᱫᱮᱱᱟ ᱥᱤᱞᱤ ᱵᱟᱵᱮᱨ, ᱦᱟᱹᱛᱤ ᱞᱮᱠᱟᱱ ᱥᱚᱦᱨᱟᱭ ᱫᱚᱞᱟᱝ ᱛᱚᱞ ᱫᱚᱦᱚᱭᱮ᱾ ᱦᱳᱭᱮ, ᱫᱮᱱᱟ ᱫᱮᱱᱟ ᱥᱤᱞᱤ ᱵᱟᱵᱮᱨ, ᱦᱟᱹᱛᱤ ᱞᱮᱠᱟᱱ ᱥᱚᱦᱨᱟᱭ ᱫᱚᱞᱟᱝ ᱛᱚᱞ ᱫᱚᱦᱚᱭᱮ᱾ ᱥᱚᱦᱨᱟᱭ ᱨᱮᱱᱟᱜ ᱛᱤ ᱵᱟᱹᱱᱩᱜ, ᱥᱚᱦᱨᱟᱭ ᱨᱮᱱᱟᱜ ᱡᱟᱸᱜᱟ ᱵᱟᱹᱱᱩᱜ, ᱥᱚᱦᱨᱟᱭ ᱨᱮᱱᱟᱜ ᱛᱤ ᱵᱟᱹᱱᱩᱜ, ᱥᱚᱦᱨᱟᱭ ᱨᱮᱱᱟᱜ ᱡᱟᱸᱜᱟ ᱵᱟᱹᱱᱩᱜ, ᱦᱟᱹᱛᱤ ᱞᱮᱠᱟᱱ ᱥᱚᱦᱨᱟᱭ ᱫᱚᱭᱱᱟᱭ ᱯᱟᱨᱚᱢ ᱪᱟᱞᱟᱜ ᱠᱟᱱ᱾ ᱥᱚᱦᱨᱟᱭ ᱨᱮᱱᱟᱜ ᱡᱟᱸᱜᱟ ᱵᱟᱹᱱᱩᱜ, ᱥᱚᱦᱨᱟᱭ ᱞᱮᱠᱟᱱ, ᱦᱟᱹᱛᱤ ᱞᱮᱠᱟᱱ ᱥᱚᱦᱨᱟᱭ ᱫᱚᱭᱱᱟᱭ ᱯᱟᱨᱚᱢ ᱪᱟᱞᱟᱜ ᱠᱟᱱ᱾ ᱦᱟᱹᱛᱤ ᱞᱮᱠᱟᱱ ᱥᱚᱦᱨᱟᱭ ᱫᱚᱭᱱᱟᱭ ᱯᱟᱨᱚᱢ ᱪᱟᱞᱟᱜ ᱠᱟᱱ᱾ ᱟᱹᱰᱤ ᱱᱟᱯᱟᱭ ᱥᱚᱨᱦᱟᱭ ᱥᱮᱨᱮᱧ ᱮᱢ ᱟᱸᱡᱚᱢᱟᱫ ᱵᱚᱱᱟ᱾ ᱟᱨ ᱱᱚᱜᱼᱚᱭ ᱡᱮ ᱥᱚᱨᱦᱟᱭ ᱵᱚᱸᱜᱟ ᱵᱚᱱ ᱥᱚᱨᱦᱟᱭᱚᱜ ᱠᱟᱱᱟ ᱚᱠᱟ ᱥᱮᱫ ᱫᱚ, ᱟᱨ ᱚᱠᱟ ᱥᱮᱫ ᱫᱚ ᱯᱩᱥ ᱵᱚᱸᱜᱟ, ᱟᱫᱚ ᱱᱚᱣᱟ ᱫᱚ ᱚᱠᱟ ᱞᱮᱠᱟᱨᱮ ᱟᱵᱚᱣᱟᱜ ᱫᱚ ᱦᱩᱭᱮᱱᱟ ᱥᱮ ᱥᱮᱴᱮᱨᱮᱱᱟ, ᱟᱢᱟᱜ ᱩᱭᱦᱟᱹᱨ? ᱟᱹᱰᱤ ᱡᱚᱛᱷᱟᱛ ᱠᱩᱠᱞᱤ ᱠᱟᱱᱟ᱾ ᱛᱮᱦᱮᱧ ᱡᱩᱫᱤ ᱱᱚᱣᱟ ᱥᱤᱧᱚᱛ ᱫᱤᱥᱚᱢ ᱨᱮᱵᱚᱱ ᱧᱮᱞᱟ, ᱵᱷᱮᱜᱟᱨ ᱵᱷᱮᱜᱟᱨ ᱴᱚᱴᱷᱟ ᱨᱮ ᱵᱷᱮᱜᱟᱨ ᱵᱷᱮᱜᱟᱨ ᱚᱠᱛᱚ ᱨᱮᱵᱚᱱ ᱥᱚᱦᱨᱟᱭᱚᱜ ᱠᱟᱱᱟ᱾ ᱛᱚ ᱱᱚᱣᱟ ᱨᱮᱱᱟᱜ ᱢᱤᱫ ᱵᱟᱨ ᱡᱟᱦᱟᱸ ᱠᱟᱨᱚᱱ ᱠᱚ ᱜᱩᱨᱩ ᱠᱚᱴᱷᱮᱱ ᱟᱸᱡᱚᱢ ᱟᱠᱟᱱᱟ, ᱢᱤᱫ ᱫᱚ ᱦᱩᱭᱩᱜ ᱠᱟᱱᱟ ᱱᱚᱣᱟ ᱡᱮ ᱟᱵᱚ ᱢᱤᱫ ᱥᱚᱢᱚᱭ ᱟᱵᱚᱣᱟᱜ ᱡᱤᱣᱤ ᱡᱟᱹᱛᱤ ᱨᱮ ᱟᱹᱰᱤ ᱫᱩᱠ ᱥᱮᱴᱮᱨ ᱞᱮᱱᱟ, ᱡᱟᱦᱟᱸ ᱫᱚ ᱧᱩᱢ ᱜᱟᱱᱚᱜᱼᱟ ᱥᱟᱦᱮᱵᱽ ᱠᱚ ᱥᱟᱞᱟᱜ ᱞᱟᱹᱲᱦᱟᱹᱭ ᱚᱠᱛᱚ ᱥᱤᱫᱩ ᱠᱟᱹᱱᱩᱣᱟᱜ ᱦᱩᱞ, ᱚᱱᱟ ᱢᱟᱲᱟᱝ ᱢᱤᱨᱡᱟᱹ ᱛᱩᱲᱩᱠᱟᱜ ᱦᱟᱞᱵᱟᱞ, ᱫᱷᱟᱱᱚ ᱢᱟᱹᱡᱷᱤᱭᱟᱜ ᱞᱟᱹᱲᱦᱟᱹᱭ, ᱟᱨ ᱢᱤᱫ ᱫᱚ ᱡᱟᱦᱟᱸ ᱦᱩᱫᱩᱲ ᱫᱩᱨᱜᱟᱹ ᱞᱟᱹᱲᱦᱟᱹᱭ᱾ ᱱᱮᱜᱼᱮ ᱱᱤᱭᱟᱹ ᱠᱚ ᱚᱵᱚᱥᱛᱷᱟ ᱨᱮ ᱟᱵᱚ ᱱᱚᱝᱠᱟ ᱵᱚᱱ ᱦᱟᱞᱟᱠ ᱦᱟᱨᱠᱮᱛ ᱞᱮᱱᱟ, ᱡᱟᱦᱟᱸ ᱫᱚ ᱚᱱᱟ ᱥᱚᱦᱨᱟᱭ ᱵᱚᱸᱜᱟ ᱦᱚᱭᱛᱳ ᱵᱟᱵᱚᱱ ᱠᱩᱲᱟᱹᱣ ᱟᱱᱴᱟᱣ ᱟᱠᱟᱫᱟ, ᱟᱨ ᱵᱟᱠᱷᱟᱱ ᱛᱷᱟᱢ ᱜᱟᱹᱰᱤ ᱥᱟᱺᱦᱤᱡ ᱵᱟᱵᱚᱱ ᱛᱟᱦᱮᱸ ᱫᱟᱲᱮ ᱠᱟᱣᱫᱟ᱾ ᱟᱫᱚ ᱚᱱᱠᱟᱱ ᱚᱠᱛᱚ ᱨᱮ ᱡᱚᱠᱷᱚᱱ ᱜᱮᱵᱚᱱ ᱡᱟᱦᱟᱸ ᱨᱮᱵᱚᱱ ᱥᱚᱢᱚᱭ ᱟᱠᱟᱱᱟ, ᱩᱱᱜᱮ ᱵᱚᱸᱜᱟ ᱵᱩᱨᱩ ᱵᱚᱱ ᱥᱮᱵᱟ ᱟᱠᱟᱫ ᱠᱚᱣᱟ ᱟᱨ ᱟᱵᱚᱣᱟᱜ ᱥᱚᱦᱨᱟᱭ ᱯᱚᱨᱚᱵᱽ ᱵᱚᱱ ᱢᱟᱱᱟᱣ ᱟᱠᱟᱫᱟ᱾ ᱱᱚᱣᱟ ᱢᱤᱫᱴᱟᱝ ᱠᱟᱨᱚᱱ ᱠᱟᱱᱟ᱾ ᱟᱨ ᱢᱤᱫᱴᱟᱝ ᱠᱟᱨᱚᱱ ᱫᱚ ᱜᱩᱨᱩ ᱠᱚᱴᱷᱮᱱ ᱱᱚᱝᱠᱟ ᱟᱸᱡᱚᱢ ᱟᱠᱟᱱᱟ, ᱚᱱᱮ ᱡᱮ ᱜᱟᱹᱭ ᱠᱟᱰᱟ ᱟᱨᱚᱡᱽ ᱞᱮᱠᱟᱛᱮ ᱱᱟᱦᱟᱜ ᱥᱚᱦᱨᱟᱭ ᱯᱚᱨᱚᱵᱽ ᱠᱟᱱ ᱛᱟᱵᱚᱱᱟ᱾ ᱟᱫᱚ ᱱᱚᱝᱠᱟ ᱟᱹᱰᱤ ᱫᱤᱱ ᱠᱷᱚᱱ ᱜᱟᱹᱭ ᱠᱟᱰᱟ ᱠᱚ ᱢᱟᱨᱟᱝ ᱵᱩᱨᱩ ᱴᱷᱮᱱ ᱠᱚ ᱱᱮᱦᱚᱨᱚᱜ ᱠᱟᱱᱟ ᱡᱮ ᱟᱞᱮ ᱫᱚ ᱢᱟᱹᱱᱢᱤ ᱫᱚᱢᱮ ᱠᱚ ᱠᱷᱟᱴᱟᱣᱮᱫ ᱞᱮᱭᱟ, ᱫᱚᱢᱮ ᱠᱚ ᱦᱟᱨᱠᱮᱛᱮᱫ ᱞᱮᱭᱟ᱾ ᱟᱫᱚ ᱱᱚᱣᱟ ᱡᱚᱠᱷᱚᱱ ᱦᱟᱸᱜ ᱢᱟᱹᱱᱢᱤ ᱠᱚ ᱵᱟᱠᱚ ᱦᱮᱛᱟᱣᱟᱜ ᱠᱟᱱᱟ, ᱟᱫᱚ ᱴᱷᱤᱠ ᱚᱱᱠᱟᱱ ᱚᱠᱛᱚ ᱨᱮ ᱚᱱᱟ ᱢᱟᱜᱽ ᱥᱟᱞᱮ ᱵᱚᱸᱜᱟᱜ ᱥᱚᱢᱚᱭ ᱟᱵᱚ ᱫᱚ ᱢᱟᱜᱽ ᱵᱚᱸᱜᱟ ᱠᱟᱛᱮ ᱵᱤᱨ ᱛᱮ ᱥᱟᱜᱟᱲ ᱜᱟᱹᱰᱤ ᱵᱚᱱ ᱤᱫᱤ ᱞᱮᱫ ᱛᱟᱦᱮᱸ ᱠᱟᱱᱟ᱾ ᱟᱫᱚ ᱵᱤᱨ ᱛᱮ ᱥᱟᱜᱟᱲ ᱜᱟᱹᱰᱤ ᱵᱚᱱ ᱤᱫᱤ ᱞᱮᱫ ᱠᱷᱟᱱ, ᱟᱫᱚ ᱩᱱ ᱥᱚᱢᱚᱭ ᱜᱮ ᱦᱟᱸᱜ ᱢᱟᱨᱟᱝ ᱵᱩᱨᱩᱭ ᱢᱮᱱ ᱠᱮᱫᱟ ᱡᱮ, "ᱱᱩᱠᱩ ᱢᱟᱹᱱᱢᱤ ᱢᱟ ᱵᱟᱠᱚ ᱪᱮᱛᱚᱱᱚᱜ ᱠᱟᱱᱟ, ᱛᱟᱦᱚᱞᱮ ᱛᱮᱦᱮᱧ ᱜᱮ ᱱᱩᱠᱩ ᱫᱚ ᱜᱟᱹᱭ ᱠᱟᱰᱟᱧ ᱪᱷᱟᱱ ᱠᱚᱣᱟ, ᱮᱸᱰᱮᱠᱷᱟᱱ ᱚᱱᱟ ᱨᱮᱱᱟᱜ ᱦᱟᱨᱠᱮᱛ ᱠᱚ ᱵᱩᱡᱷᱟᱹᱣᱟ ᱢᱟᱹᱱᱢᱤ᱾" ᱟᱫᱚ ᱚᱱᱟ ᱥᱟᱜᱟᱲ ᱜᱟᱹᱰᱤ ᱵᱩᱡᱟᱹᱭ ᱚᱠᱛᱚ ᱨᱮ ᱜᱟᱹᱭ ᱠᱟᱰᱟ ᱫᱚᱠᱚ ᱪᱷᱟᱱ ᱮᱱᱟ᱾ ᱟᱫᱚ ᱠᱚ ᱪᱷᱟᱱ ᱮᱱ ᱠᱷᱟᱱ ᱟᱵᱚ ᱢᱟᱹᱱᱢᱤ ᱛᱮᱜᱮ ᱱᱟᱦᱟᱜ ᱥᱟᱜᱟᱲ ᱜᱟᱹᱰᱤ ᱫᱚᱵᱚᱱ ᱜᱚᱦᱚᱲ ᱟᱹᱜᱩ ᱠᱮᱫᱟ᱾ ᱟᱫᱚ ᱚᱱᱮ ᱩᱱ ᱥᱚᱢᱚᱭ ᱠᱷᱟᱹᱲᱤ ᱠᱷᱚᱱᱴᱟᱲ ᱠᱟᱛᱮ ᱟᱨ ᱵᱟᱝ ᱨᱩᱢ ᱰᱟᱠᱟᱣ ᱠᱟᱛᱮ ᱵᱚᱱ ᱵᱟᱰᱟᱭ ᱠᱮᱫᱟ ᱡᱮ ᱜᱟᱹᱭ ᱠᱟᱰᱟ ᱵᱟᱵᱚᱱ ᱥᱮᱵᱟ ᱟᱠᱟᱫ ᱠᱚᱛᱮ ᱜᱮ ᱛᱮᱦᱮᱧ ᱫᱚ ᱠᱚ ᱪᱷᱟᱱ ᱟᱠᱟᱱᱟ᱾ ᱛᱟᱦᱚᱞᱮ ᱜᱟᱹᱭ ᱠᱟᱰᱟ ᱠᱚ ᱨᱩᱣᱟᱹᱲ ᱦᱤᱡᱩᱜ ᱢᱟ ᱟᱨ ᱛᱮᱦᱮᱧ ᱠᱷᱚᱱ ᱫᱚᱞᱮ ᱥᱮᱵᱟ ᱠᱚᱣᱟ, ᱚᱱᱟ ᱛᱮᱜᱮ ᱚᱱᱟ ᱢᱟᱜᱽ ᱵᱚᱸᱜᱟ ᱜᱮ ᱟᱫᱚ ᱜᱚᱴ ᱴᱟᱺᱰᱤ ᱨᱮ ᱜᱟᱹᱭ ᱠᱟᱰᱟ ᱨᱩᱣᱟᱹᱲ ᱞᱟᱹᱜᱤᱫ ᱛᱮᱠᱚ ᱥᱮᱵᱟ ᱠᱚ ᱮᱦᱚᱵ ᱞᱮᱫᱟ᱾ ᱟᱫᱚ ᱚᱱᱮ ᱚᱱᱟ ᱛᱮᱜᱮ ᱢᱤᱢᱤᱫᱴᱟᱝ ᱴᱚᱴᱷᱟ ᱨᱮᱫᱚ ᱚᱱᱟ ᱢᱟᱜᱽ ᱵᱚᱸᱜᱟ ᱜᱮᱵᱚᱱ ᱥᱚᱦᱨᱟᱭᱚᱜ ᱠᱟᱱᱟ᱾ ᱱᱮᱜᱼᱮ ᱱᱤᱭᱟᱹ ᱠᱚ ᱠᱟᱨᱚᱱ ᱦᱟᱸᱜ ᱟᱸᱡᱚᱢ ᱧᱟᱢ ᱟᱠᱟᱱᱟ᱾ ᱟᱭᱢᱟ ᱥᱟᱨᱦᱟᱣ᱾ ᱟᱨ ᱟᱭᱳ ᱟᱲᱟᱝ ᱛᱚᱨᱚᱯ ᱠᱷᱚᱱ, ᱤᱧ ᱯᱟᱦᱴᱟ ᱠᱷᱚᱱ ᱦᱚᱸ ᱥᱟᱨᱦᱟᱣ ᱟᱨ ᱥᱟᱨᱦᱟᱣ᱾ ᱦᱮᱸ, ᱤᱧ ᱛᱚᱨᱚᱯ ᱠᱷᱚᱱ ᱦᱚᱸ ᱥᱟᱨᱦᱟᱣ᱾